ᱢᱟᱱᱮ ᱞᱮᱸᱜᱟ ᱱᱟᱠᱷᱟ ᱛᱮᱵᱚᱱ ᱦᱟᱛᱟᱣᱟ, ᱡᱚᱡᱚᱢ ᱱᱟᱠᱷᱟ ᱛᱮᱵᱚᱱ ᱟᱲᱟᱜᱟ, ᱡᱚᱡᱚᱢ ᱱᱟᱠᱷᱟ ᱛᱮᱵᱚᱱ ᱦᱟᱛᱟᱣᱟ, ᱞᱮᱸᱜᱟ ᱱᱟᱠᱷᱟ ᱛᱮᱵᱚᱱ ᱟᱲᱟᱜᱟ᱾ ᱴᱷᱤᱠ ᱜᱮᱭᱟ? ᱵᱚᱭᱦᱟ, ᱡᱩᱫᱤ ᱟᱯᱮᱭᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱦᱩᱭᱩᱜ ᱠᱟᱱᱟ ᱟᱨ ᱤᱧ ᱢᱮᱛᱟᱢᱟ ᱠᱷᱩᱥᱤ ᱟᱨ ᱨᱟᱹᱥᱠᱟᱹ ᱨᱮ ᱛᱟᱦᱮᱱ ᱢᱮ, ᱛᱟᱦᱮᱸ ᱫᱟᱲᱮᱭᱟᱜ ᱟᱢ? ᱵᱟᱢ ᱛᱟᱦᱮᱸ ᱫᱟᱲᱮᱭᱟᱜᱼᱟ᱾ ᱪᱮᱫᱟᱜ ᱥᱮ ᱛᱮ ᱟᱯᱮᱭᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱦᱩᱭᱩᱜ ᱠᱟᱱᱟ᱾ ᱵᱚᱭᱦᱟ, ᱡᱩᱫᱤ ᱟᱢ ᱦᱚᱲᱢᱚ ᱨᱮ ᱡᱩᱛ ᱵᱟᱢ ᱟᱹᱭᱠᱟᱹᱣ ᱮᱫᱟ ᱟᱨ ᱤᱧ ᱢᱮᱛᱟᱢᱟ ᱱᱚᱣᱟ ᱥᱮ ᱦᱟᱱᱟ ᱠᱟᱹᱢᱤ ᱢᱮ, ᱠᱟᱹᱢᱤ ᱫᱟᱲᱮᱭᱟᱜ ᱟᱢ? ᱵᱟᱢ ᱠᱟᱹᱢᱤ ᱫᱟᱲᱮᱭᱟᱜᱼᱟ᱾ ᱪᱮᱫᱟᱜ ᱥᱮ ᱛᱮ ᱦᱚᱲᱢᱚ ᱨᱮ ᱡᱩᱛ ᱵᱟᱢ ᱟᱹᱭᱠᱟᱹᱣ ᱮᱫᱟ, ᱦᱮᱸ ᱥᱮ ᱵᱟᱝ? ᱵᱚᱭᱦᱟ, ᱡᱩᱫᱤ ᱦᱟᱺᱰᱤ ᱧᱩᱢ ᱪᱮᱫ ᱟᱠᱟᱜᱼᱟ ᱟᱨ ᱤᱧ ᱢᱮᱛᱟᱢᱟ ᱵᱟᱹᱜᱤ ᱢᱮ, ᱵᱚᱭᱦᱟ, ᱛᱚᱵᱮ ᱠᱷᱟᱱ ᱪᱮᱫ ᱵᱟᱹᱜᱤᱭᱟᱢ? ᱵᱟᱢ ᱵᱟᱹᱜᱤᱭᱟ᱾ ᱛᱤᱱ ᱦᱟᱹᱵᱤᱡ ᱟᱢ ᱛᱮ ᱵᱟᱢ ᱵᱩᱡᱟ, ᱩᱱ ᱦᱟᱹᱵᱤᱡ ᱫᱚ ᱵᱟᱢ ᱵᱟᱹᱜᱤᱭᱟ᱾ ᱵᱚᱭᱦᱟ, ᱛᱚᱵᱮ ᱠᱷᱟᱱ ᱛᱤᱦᱤᱧ ᱵᱟᱨᱭᱟ ᱱᱚᱝᱠᱟᱱ ᱯᱨᱟᱱᱟᱭᱟᱢᱤᱧ ᱞᱟᱹᱭ ᱵᱚᱱᱟ, ᱟᱨ ᱱᱚᱣᱟ ᱡᱩᱫᱤ ᱫᱤᱱᱟᱹᱢ ᱦᱤᱞᱳᱜ ᱮᱢ ᱠᱟᱹᱢᱤ ᱠᱮᱫᱟ, ᱵᱚᱭᱦᱟ, ᱛᱚᱵᱮ ᱠᱷᱟᱱ ᱟᱢᱟᱜ ᱛᱤᱱᱟᱹᱜ ᱵᱟᱹᱲᱤᱡ ᱟᱫᱚᱛ ᱢᱮᱱᱟᱜ ᱛᱟᱢᱟ, ᱥᱟᱱᱟᱢ ᱪᱟᱵᱟᱜ ᱛᱟᱢᱟ᱾ ᱟᱨ ᱟᱢ ᱡᱟᱦᱟᱸ ᱞᱮᱠᱟᱱ ᱜᱷᱟᱨᱚᱸᱡᱽ ᱨᱮᱜᱮᱢ ᱡᱚᱱᱚᱢ ᱟᱠᱟᱱ, ᱪᱟᱦᱮ ᱨᱮᱸᱜᱮᱡ ᱚᱲᱟᱜ ᱨᱮ ᱥᱮ ᱠᱤᱥᱟᱹᱬ ᱚᱲᱟᱜ ᱨᱮ, ᱥᱮ ᱟᱯᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱩᱜ ᱠᱟᱱ, ᱢᱮᱱᱠᱷᱟᱱ ᱴᱮᱱᱥᱚᱱ ᱨᱮᱫᱚ ᱵᱟᱢ ᱛᱟᱦᱮᱱᱟ᱾ ᱟᱢ ᱱᱚᱣᱟ ᱫᱚ ᱵᱟᱢ ᱦᱩᱫᱤᱥᱟ ᱡᱮ ᱟᱞᱮᱭᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱫᱚ ᱪᱮᱫᱟᱜ ᱦᱩᱭᱩᱜ ᱠᱟᱱᱟ, ᱵᱚᱞᱠᱤ ᱟᱢ ᱱᱚᱣᱟᱢ ᱦᱩᱫᱤᱥᱟ ᱡᱮ ᱱᱚᱣᱟ ᱫᱩᱠ ᱟᱨ ᱛᱟᱠᱞᱤᱯ ᱠᱷᱚᱱ ᱞᱟᱦᱟ ᱥᱮᱫ ᱪᱤᱠᱟᱧ ᱪᱟᱞᱟᱜᱼᱟ᱾ ᱵᱚᱭᱦᱟ, ᱩᱱᱟᱹᱜ ᱥᱚᱠᱛᱤ ᱢᱮᱱᱟᱜᱼᱟ᱾ ᱴᱷᱤᱠ ᱜᱮᱭᱟ ᱵᱚᱭᱦᱟ, ᱱᱚᱣᱟ ᱯᱨᱟᱱᱟᱭᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱯᱟᱞ ᱵᱷᱟᱛᱤ ᱟᱨ ᱢᱤᱫᱴᱮᱡ ᱫᱚ ᱟᱱᱩᱞᱚᱢ ᱵᱤᱞᱚᱢ ᱠᱚ ᱢᱮᱛᱟᱜ ᱠᱟᱱᱟ᱾ ᱵᱚᱭᱦᱟ, ᱱᱚᱣᱟ ᱠᱟᱯᱟᱞ ᱵᱷᱟᱛᱤ ᱥᱮ ᱟᱱᱩᱞᱚᱢ ᱵᱤᱞᱚᱢ ᱠᱟᱹᱢᱤ ᱠᱟᱛᱮ ᱪᱮᱫ ᱯᱷᱟᱭᱫᱟ ᱢᱮᱱᱟᱜᱼᱟ, ᱦᱮᱸ ᱥᱮ ᱵᱟᱝ? ᱪᱮᱫᱟᱜ ᱥᱮ ᱛᱮ ᱯᱷᱟᱭᱫᱟ ᱜᱮ ᱡᱩᱫᱤ ᱵᱟᱵᱚᱱ ᱧᱟᱢᱟ, ᱛᱚᱵᱮ ᱠᱷᱟᱱ ᱪᱮᱫᱟᱜ ᱵᱚᱱ ᱠᱟᱹᱢᱤᱭᱟ? ᱵᱚᱭᱦᱟ, ᱱᱚᱣᱟ ᱠᱟᱯᱟᱞ ᱵᱷᱟᱛᱤ ᱠᱟᱹᱢᱤ ᱠᱟᱛᱮ ᱫᱚ ᱟᱢᱟᱜ ᱦᱚᱲᱢᱚ ᱵᱟᱹᱭ ᱵᱟᱹᱭ ᱛᱮ ᱥᱟᱯᱷᱟᱜ ᱛᱟᱢᱟ᱾ ᱜᱷᱟᱨᱚᱸᱡᱽ ᱨᱮ ᱪᱮᱫ ᱞᱮᱠᱟ ᱵᱟᱹᱴᱤ ᱛᱷᱟᱹᱨᱤ ᱵᱚᱱ ᱜᱟᱥᱟᱣ ᱢᱟᱸᱡᱟᱣ ᱥᱟᱯᱷᱟᱭᱮᱫᱟ, ᱚᱱᱠᱟ ᱜᱮ ᱟᱢᱟᱜ ᱦᱚᱲᱢᱚ ᱵᱟᱹᱭ ᱵᱟᱹᱭ ᱛᱮ ᱥᱟᱯᱷᱟᱜ ᱛᱟᱢᱟ ᱟᱨ ᱩᱥᱟᱹᱨᱟ ᱟᱢᱟᱜ ᱦᱚᱲᱢᱚ ᱨᱮ ᱨᱩᱣᱟᱹ ᱦᱟᱹᱥᱩ ᱫᱚ ᱵᱟᱝ ᱧᱟᱢ ᱢᱮᱭᱟ᱾ ᱵᱚᱭᱦᱟ, ᱩᱱᱟᱹᱜ ᱥᱚᱠᱛᱤ ᱢᱮᱱᱟᱜᱼᱟ᱾ ᱵᱚᱭᱦᱟ, ᱛᱚᱵᱮ ᱠᱷᱟᱱ ᱛᱷᱚᱲᱟ ᱥᱟᱵᱫᱷᱟᱱᱤᱧ ᱞᱟᱹᱭ ᱟᱵᱚᱱ ᱠᱟᱱᱟ᱾ ᱡᱟᱦᱟᱸᱭᱟᱜ ᱦᱚᱲᱢᱚ ᱨᱮ ᱠᱟᱨᱚᱱ ᱢᱮᱱᱟᱜᱼᱟ, ᱡᱮᱭᱥᱮ ᱵᱞᱟᱰ ᱯᱨᱮᱥᱟᱨ, ᱵᱚᱭᱦᱟ, ᱛᱚᱵᱮ ᱠᱷᱟᱱ ᱚᱱᱠᱟᱱ ᱦᱚᱲ ᱫᱚ ᱱᱚᱣᱟ ᱫᱚ ᱟᱞᱚᱯᱮ ᱠᱟᱹᱢᱤ ᱛᱟᱵᱚᱱᱟ᱾ ᱵᱚᱭᱦᱟ, ᱛᱚᱵᱮ ᱠᱷᱟᱱ ᱱᱚᱣᱟ ᱠᱟᱯᱟᱞ ᱵᱷᱟᱛᱤ ᱫᱚ ᱚᱠᱟ ᱞᱮᱠᱟ ᱠᱚ ᱠᱟᱹᱢᱤᱭᱟ, ᱫᱮᱞᱟ ᱵᱚᱱ ᱵᱤᱥᱛᱟᱨ ᱛᱮᱵᱚᱱ ᱵᱩᱡᱽ ᱞᱮᱜᱮ᱾ ᱴᱷᱤᱠ ᱜᱮᱭᱟ ᱵᱚᱭᱦᱟ, ᱥᱮᱛᱟᱜ ᱨᱮ ᱡᱮᱭᱥᱮᱢ ᱵᱮᱨᱮᱫ ᱮᱱᱟ, ᱴᱷᱤᱠ ᱜᱮᱭᱟ, ᱵᱮᱨᱮᱫ ᱠᱟᱛᱮ ᱟᱵ ᱦᱩᱛᱩᱢ ᱵᱟᱲᱟ ᱠᱟᱛᱮ ᱟᱯᱮᱭᱟᱜ ᱚᱲᱟᱜ ᱨᱮ ᱡᱟᱦᱟᱸ ᱴᱷᱮᱡ ᱥᱟᱱᱛ ᱢᱟᱪᱷᱟᱢ ᱟᱹᱭᱠᱟᱹᱣᱟ, ᱴᱷᱤᱠ ᱜᱮᱭᱟ, ᱡᱟᱦᱟᱸ ᱴᱷᱮᱡ ᱥᱟᱱᱛ ᱢᱟᱪᱷᱟᱢ ᱟᱹᱭᱠᱟᱹᱣᱟ, ᱚᱸᱰᱮ ᱪᱟᱞᱟᱣ ᱠᱟᱛᱮ ᱫᱩᱲᱩᱵ ᱢᱮ᱾ ᱱᱚᱜᱼᱚᱭ ᱡᱮᱥᱮᱧ ᱫᱩᱲᱩᱵ ᱠᱟᱱᱟ ᱯᱟᱴ ᱜᱟᱸᱰᱩ ᱠᱟᱛᱮ, ᱱᱚᱝᱠᱟᱢ ᱫᱩᱲᱩᱵ ᱮᱱ ᱜᱮ ᱟᱨ ᱫᱩᱲᱩᱵ ᱠᱟᱛᱮ ᱵᱟᱱᱟᱨ ᱛᱤ ᱱᱚᱝᱠᱟ ᱠᱮᱫ ᱛᱟᱢ ᱜᱮᱢ, ᱴᱷᱤᱠ ᱜᱮᱭᱟ? ᱱᱚᱣᱟ ᱫᱚᱠᱚ ᱢᱮᱛᱟᱜ ᱠᱟᱱᱟ ᱜᱮᱭᱟᱱ ᱢᱩᱫᱽᱨᱟ, ᱴᱷᱤᱠ ᱜᱮᱭᱟ? ᱵᱟᱱᱟᱨ ᱠᱟᱹᱴᱩᱵ, ᱩᱫᱩᱜ ᱠᱟᱹᱴᱩᱵ ᱟᱨ ᱵᱩᱰᱷᱟᱹ ᱠᱟᱹᱴᱩᱵ ᱱᱚᱝᱠᱟᱢ ᱢᱤᱞᱟᱹᱣ ᱠᱮᱫ ᱜᱮ, ᱟᱨ ᱱᱚᱝᱠᱟ ᱢᱤᱞᱟᱹᱣ ᱠᱟᱛᱮ ᱜᱩᱱᱴᱷᱤ ᱪᱮᱛᱟᱱ ᱨᱮᱢ ᱫᱚᱦᱚ ᱠᱮᱫ ᱜᱮ, ᱟᱨ ᱜᱩᱱᱴᱷᱤ ᱪᱮᱛᱟᱱ ᱨᱮ ᱫᱚᱦᱚ ᱠᱟᱛᱮ ᱥᱟᱦᱮᱫ ᱢᱮ, ᱴᱷᱤᱠ ᱜᱮᱭᱟ? ᱟᱪᱠᱟ ᱟᱪᱠᱟ ᱞᱟᱡ ᱛᱮ ᱰᱷᱮᱠᱟ ᱦᱚᱪᱚᱭ ᱢᱮ, ᱴᱷᱤᱠ ᱜᱮᱭᱟ? ᱤᱧ ᱦᱟᱸᱜ ᱧᱮᱞᱟᱹᱧ ᱢᱮ᱾ ᱱᱚᱝᱠᱟ᱾ ᱟᱪᱠᱟ ᱟᱪᱠᱟ ᱱᱚᱝᱠᱟ ᱥᱟᱦᱮᱫ ᱩᱰᱩᱠ ᱢᱮ, ᱴᱷᱤᱠ ᱜᱮᱭᱟ? ᱞᱟᱡ ᱛᱮ ᱰᱷᱮᱠᱟ ᱦᱚᱪᱚᱭ ᱢᱮ᱾ ᱴᱷᱤᱠ ᱜᱮᱭᱟ, ᱠᱚᱢ ᱥᱮ ᱠᱚᱢ 5 ᱢᱤᱱᱤᱴ, ᱴᱷᱤᱠ ᱜᱮᱭᱟ? ᱵᱚᱭᱦᱟ, ᱡᱩᱫᱤ ᱫᱤᱱᱟᱹᱢ ᱦᱤᱞᱳᱜ ᱟᱢ ᱱᱚᱝᱠᱟᱢ ᱠᱟᱹᱢᱤ ᱠᱮᱫᱟ ᱵᱚᱭᱦᱟ, ᱛᱚᱵᱮ ᱠᱷᱟᱱ ᱟᱢᱟᱜ ᱦᱚᱲᱢᱚ ᱵᱟᱹᱭ ᱵᱟᱹᱭ ᱛᱮ ᱥᱟᱯᱷᱟᱜ ᱛᱟᱢᱟ ᱟᱨ ᱟᱢᱟᱜ ᱦᱚᱲᱢᱚ ᱨᱮ ᱩᱥᱟᱹᱨᱟ ᱨᱩᱣᱟᱹ ᱦᱟᱹᱥᱩ ᱫᱚ ᱵᱟᱝ ᱧᱟᱢ ᱢᱮᱭᱟ, ᱴᱷᱤᱠ ᱜᱮᱭᱟ? ᱫᱤᱱᱟᱹᱢ ᱦᱤᱞᱳᱜ, ᱡᱟᱹᱥᱛᱤ ᱫᱚ ᱵᱟᱝ, 5 ᱢᱤᱱᱤᱴ᱾ ᱵᱚᱭᱦᱟ, ᱱᱚᱣᱟ ᱠᱟᱹᱢᱤ ᱠᱟᱛᱮ ᱚᱱᱩᱞᱳᱢ ᱵᱤᱞᱳᱢ ᱫᱚ ᱟᱹᱰᱤ ᱡᱟᱹᱨᱩᱲ ᱜᱮᱭᱟ᱾ ᱠᱟᱯᱟᱞ ᱵᱷᱟᱛᱤ ᱢᱟᱱ ᱞᱤᱭᱟ ᱡᱟᱭ 5 ᱢᱤᱱᱤᱴ ᱮᱢ ᱠᱚᱨᱟᱣ ᱠᱮᱫᱟ ᱵᱚᱭᱦᱟ, ᱛᱚᱵᱮ ᱠᱷᱟᱱ ᱚᱱᱩᱞᱳᱢ ᱵᱤᱞᱳᱢ 10 ᱢᱤᱱᱤᱴ ᱠᱚᱨᱟᱣ ᱦᱩᱭᱩᱜ ᱛᱟᱢᱟ, ᱴᱷᱤᱠ ᱜᱮᱭᱟ? ᱵᱚᱭᱦᱟ, ᱱᱚᱣᱟ ᱚᱱᱩᱞᱳᱢ ᱵᱤᱞᱳᱢ ᱫᱚ ᱚᱠᱟ ᱞᱮᱠᱟ ᱠᱚ ᱠᱟᱹᱢᱤᱭᱟ ᱟᱨ ᱱᱚᱣᱟ ᱠᱟᱹᱢᱤ ᱠᱟᱛᱮ ᱪᱮᱫ ᱯᱷᱟᱭᱫᱟ ᱦᱩᱭᱩᱜᱼᱟ? ᱪᱮᱫᱟᱜ ᱥᱮ ᱮᱱᱛᱮ ᱯᱷᱟᱭᱫᱟ ᱜᱮ ᱡᱩᱫᱤ ᱵᱟᱵᱚᱱ ᱧᱟᱢᱟ, ᱛᱚᱵᱮ ᱠᱷᱟᱱ ᱪᱮᱫᱟᱜ ᱵᱚᱱ ᱠᱟᱹᱢᱤᱭᱟ? ᱵᱟᱝ ᱵᱚᱭᱦᱟ, ᱱᱚᱣᱟ ᱚᱱᱩᱞᱳᱢ ᱵᱤᱞᱳᱢ ᱠᱟᱹᱢᱤ ᱠᱟᱛᱮ ᱫᱚ ᱟᱢ ᱟᱹᱰᱤ ᱢᱟᱨᱟᱝ ᱯᱷᱟᱭᱫᱟᱢ ᱧᱟᱢᱟ᱾ ᱱᱚᱣᱟ ᱥᱚᱝᱥᱟᱨ ᱨᱮ ᱟᱢ ᱡᱟᱦᱟᱱᱟᱜ ᱜᱮ ᱠᱟᱹᱢᱤᱢ ᱢᱮᱱᱮᱫ ᱠᱟᱱ, ᱟᱨ ᱡᱩᱫᱤ ᱚᱱᱟ ᱵᱟᱢ ᱠᱟᱹᱢᱤ ᱫᱟᱲᱮᱭᱟᱜ ᱠᱟᱱᱟ ᱵᱚᱭᱦᱟ, ᱡᱩᱫᱤ ᱱᱚᱣᱟ ᱚᱱᱩᱞᱳᱢ ᱵᱤᱞᱳᱢ ᱫᱤᱱᱟᱹᱢ ᱦᱤᱞᱳᱜ ᱮᱢ ᱠᱟᱹᱢᱤ ᱠᱮᱫᱟ ᱵᱚᱭᱦᱟ, ᱛᱚᱵᱮ ᱠᱷᱟᱱ ᱡᱟᱦᱟᱸ ᱠᱟᱹᱢᱤᱢ ᱢᱮᱱᱫᱟ ᱵᱟᱝ, ᱚᱱᱟ ᱟᱢ ᱟᱨᱟᱢ ᱛᱮᱢ ᱠᱟᱹᱢᱤᱭᱟ᱾ ᱚᱱᱟ ᱠᱟᱹᱢᱤ ᱨᱮ ᱟᱢᱟᱜ ᱢᱚᱱᱮ ᱞᱟᱜᱟᱜ ᱛᱟᱢᱟ᱾ ᱛᱤᱥ ᱦᱚᱸ ᱵᱟᱢ ᱢᱮᱱᱟ ᱡᱮ ᱱᱚᱣᱟ ᱥᱮ ᱦᱟᱱᱟ ᱵᱟᱹᱧ ᱠᱟᱹᱢᱤ ᱫᱟᱲᱮᱭᱟᱜᱼᱟ᱾ ᱟᱨ ᱱᱚᱣᱟ ᱥᱚᱝᱥᱟᱨ ᱨᱮ, ᱟᱯᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱩᱜ ᱠᱟᱱ, ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭᱩᱜ ᱠᱟᱱ, ᱢᱮᱱᱠᱷᱟᱱ ᱵᱚᱭᱦᱟ, ᱛᱤᱥ ᱦᱚᱸ ᱟᱢ ᱫᱚ ᱱᱮᱜᱮᱴᱤᱵᱷ ᱫᱚ ᱵᱟᱢ ᱦᱩᱫᱤᱥᱟ᱾ ᱟᱯᱮᱭᱟᱜ ᱜᱷᱟᱨᱚᱸᱡᱽ ᱨᱮ ᱡᱩᱫᱤ ᱫᱩᱠ ᱟᱨ ᱛᱟᱠᱞᱤᱯ ᱦᱩᱭᱩᱜ ᱠᱟᱱᱟ ᱵᱚᱭᱦᱟ, ᱛᱚᱵᱮ ᱠᱷᱟᱱ ᱟᱢ ᱱᱚᱣᱟ ᱫᱚ ᱵᱟᱢ ᱦᱩᱫᱤᱥᱟ ᱡᱮ ᱟᱞᱮᱭᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱫᱚ ᱪᱮᱫᱟᱜ ᱦᱩᱭᱩᱜ ᱠᱟᱱᱟ, ᱵᱚᱞᱠᱤ ᱟᱢ ᱱᱚᱣᱟᱢ ᱦᱩᱫᱤᱥᱟ ᱡᱮ ᱱᱚᱣᱟ ᱫᱩᱠ ᱟᱨ ᱛᱟᱠᱞᱤᱯ ᱠᱷᱚᱱ ᱫᱚ ᱪᱤᱠᱟᱹᱛᱤᱧ ᱩᱰᱩᱠ ᱠᱚᱜᱼᱟ᱾ ᱢᱟᱱᱮ ᱛᱤᱥ ᱦᱚᱸ ᱱᱮᱜᱮᱴᱤᱵᱷ ᱫᱚ ᱵᱟᱢ ᱦᱩᱫᱤᱥᱟ, ᱩᱱᱟᱹᱜ ᱥᱚᱠᱛᱤ ᱢᱮᱱᱟᱜᱼᱟ ᱱᱚᱣᱟ ᱚᱱᱩᱞᱳᱢ ᱵᱤᱞᱳᱢ ᱨᱮ, ᱴᱷᱤᱠ ᱜᱮᱭᱟ ᱵᱚᱭᱦᱟ? ᱛᱚᱵᱮ ᱠᱷᱟᱱ ᱱᱚᱣᱟ ᱚᱱᱩᱞᱳᱢ ᱵᱤᱞᱳᱢ ᱫᱚ ᱚᱠᱟ ᱞᱮᱠᱟ ᱠᱚ ᱠᱟᱹᱢᱤᱭᱟ? ᱫᱮᱞᱟ ᱱᱚᱣᱟ ᱜᱮ ᱵᱤᱥᱛᱟᱨ ᱛᱮᱵᱚᱱ ᱵᱩᱡᱽ ᱞᱮᱜᱮ᱾ ᱵᱚᱭᱦᱟ, ᱱᱚᱣᱟ ᱚᱱᱩᱞᱳᱢ ᱵᱤᱞᱳᱢ ᱫᱚ ᱡᱮᱭᱥᱮ ᱠᱟᱯᱟᱞ ᱵᱷᱟᱛᱤᱢ ᱠᱟᱹᱢᱤ ᱠᱮᱫᱟ 5 ᱢᱤᱱᱤᱴ, ᱴᱷᱤᱠ ᱜᱮᱭᱟ? ᱤᱱᱟᱹ ᱛᱟᱭᱚᱢ ᱚᱱᱩᱞᱳᱢ ᱵᱤᱞᱳᱢ ᱠᱟᱹᱢᱤ ᱢᱮ, ᱴᱷᱤᱠ ᱜᱮᱭᱟ? ᱱᱚᱝᱠᱟ ᱜᱮ ᱩᱫᱩᱜ ᱠᱟᱹᱴᱩᱵ ᱟᱨ ᱵᱩᱰᱷᱟᱹ ᱠᱟᱹᱴᱩᱵ ᱱᱚᱝᱠᱟᱢ ᱢᱤᱞᱟᱹᱣ ᱠᱮᱫ ᱜᱮ ᱜᱮᱭᱟᱱ ᱢᱩᱫᱽᱨᱟ ᱨᱮ, ᱴᱷᱤᱠ ᱜᱮᱭᱟ? ᱢᱤᱫ ᱛᱤ ᱜᱮ ᱞᱮᱸᱜᱟ ᱛᱤ ᱟᱨ ᱜᱩᱱᱴᱷᱤ ᱪᱮᱛᱟᱱ ᱨᱮᱢ ᱫᱚᱦᱚ ᱠᱮᱫ ᱜᱮ᱾ ᱤᱥᱠᱮ ᱵᱟᱫ ᱡᱚᱡᱚᱢ ᱛᱤ ᱛᱮᱫᱚ ᱱᱚᱣᱟ ᱩᱫᱩᱜ ᱠᱟᱹᱴᱩᱵ ᱱᱚᱣᱟᱴᱟᱜ ᱢᱩᱢ ᱮᱥᱮᱫ ᱠᱮᱫ ᱜᱮ, ᱴᱷᱤᱠ ᱜᱮᱭᱟ? ᱱᱚᱣᱟ ᱱᱟᱠᱷᱟ ᱨᱮᱭᱟᱜ᱾ ᱤᱱᱟᱹ ᱛᱟᱭᱚᱢ ᱱᱚᱣᱟᱴᱟᱜ ᱢᱩ ᱛᱮ ᱟᱢ ᱥᱟᱦᱮᱫ ᱮᱢ ᱦᱟᱛᱟᱣᱟ, ᱴᱷᱤᱠ ᱜᱮᱭᱟ? ᱱᱚᱝᱠᱟ᱾ ᱟᱨ ᱱᱚᱣᱟᱴᱟᱜ ᱛᱮ ᱟᱲᱟᱜᱽ ᱢᱮ, ᱴᱷᱤᱠ ᱜᱮᱭᱟ? ᱱᱚᱣᱟᱴᱟᱜ ᱛᱮ ᱦᱟᱛᱟᱣ ᱢᱮ, ᱱᱚᱣᱟᱴᱟᱜ ᱛᱮ ᱟᱲᱟᱜᱽ ᱢᱮ, ᱱᱚᱣᱟᱴᱟᱜ ᱛᱮ ᱦᱟᱛᱟᱣ ᱢᱮ, ᱱᱚᱣᱟᱴᱟᱜ ᱛᱮ ᱟᱲᱟᱜᱽ ᱢᱮ, ᱴᱷᱤᱠ ᱜᱮᱭᱟ? ᱱᱚᱝᱠᱟ᱾ ᱢᱟᱱᱮ ᱞᱮᱸᱜᱟ ᱱᱟᱠᱷᱟ ᱛᱮᱵᱚᱱ ᱦᱟᱛᱟᱣᱟ, ᱡᱚᱡᱚᱢ ᱱᱟᱠᱷᱟ ᱛᱮᱵᱚᱱ ᱟᱲᱟᱜᱟ, ᱡᱚᱡᱚᱢ ᱱᱟᱠᱷᱟ ᱛᱮᱵᱚᱱ ᱦᱟᱛᱟᱣᱟ, ᱞᱮᱸᱜᱟ ᱱᱟᱠᱷᱟ ᱛᱮᱵᱚᱱ ᱟᱲᱟᱜᱟ, ᱴᱷᱤᱠ ᱜᱮᱭᱟ? ᱱᱚᱝᱠᱟ ᱜᱮ 10 ᱢᱤᱱᱤᱴ ᱵᱚᱱ ᱪᱤᱠᱟᱹᱭᱟ, 10 ᱢᱤᱱᱤᱴ᱾ ᱠᱟᱯᱟᱞ ᱵᱷᱟᱛᱤ ᱵᱚᱱ ᱪᱤᱠᱟᱹ ᱞᱮᱫᱟ 5 ᱢᱤᱱᱤᱴ, ᱤᱱᱟᱹ ᱛᱟᱭᱚᱢ ᱚᱱᱩᱞᱳᱢ ᱵᱤᱞᱳᱢ 10 ᱢᱤᱱᱤᱴ᱾ ᱵᱚᱭᱦᱟ, ᱡᱩᱫᱤ ᱱᱚᱣᱟ ᱵᱟᱨᱭᱟ ᱯᱨᱟᱱᱟᱭᱟᱢ ᱟᱢ ᱫᱤᱱᱟᱹᱢ ᱦᱤᱞᱳᱜ ᱮᱢ ᱠᱟᱹᱢᱤ ᱠᱮᱫᱟ, ᱠᱟᱯᱟᱞ ᱵᱷᱟᱛᱤ 5 ᱢᱤᱱᱤᱴ, ᱤᱱᱟᱹ ᱛᱟᱭᱚᱢ ᱚᱱᱩᱞᱳᱢ ᱵᱤᱞᱳᱢ 10 ᱢᱤᱱᱤᱴ, ᱴᱷᱤᱠ ᱜᱮᱭᱟ, ᱫᱤᱱᱟᱹᱢ ᱦᱤᱞᱳᱜ ᱥᱮᱛᱟᱜ ᱨᱮ, ᱵᱚᱭᱦᱟ, ᱛᱚᱵᱮ ᱠᱷᱟᱱ ᱟᱢᱟᱜ ᱦᱩᱫᱤᱥ ᱨᱮᱭᱟᱜ ᱛᱟᱹᱨᱤᱠᱟ, ᱛᱟᱦᱮᱱ ᱨᱮᱭᱟᱜ ᱛᱟᱹᱨᱤᱠᱟ, ᱠᱟᱹᱢᱤ ᱨᱮᱭᱟᱜ ᱛᱟᱹᱨᱤᱠᱟ ᱥᱟᱱᱟᱢ ᱵᱚᱫᱚᱞ ᱪᱟᱵᱟᱜ ᱛᱟᱢᱟ᱾ ᱟᱨ ᱟᱢᱟᱜ ᱛᱤᱱᱟᱹᱜ ᱵᱟᱹᱲᱤᱡ ᱟᱫᱚᱛ ᱢᱮᱱᱟᱜ ᱛᱟᱢᱟ, ᱵᱟᱹᱭ ᱵᱟᱹᱭ ᱛᱮ ᱪᱟᱵᱟᱜ ᱛᱟᱢᱟ᱾ ᱟᱨ ᱱᱚᱣᱟ ᱥᱚᱝᱥᱟᱨ ᱨᱮ ᱡᱟᱦᱟᱱᱟᱜ ᱜᱮᱢ ᱦᱩᱫᱤᱥᱟ, ᱢᱚᱡᱟᱜ ᱜᱮᱢ ᱦᱩᱫᱤᱥᱟ, ᱛᱤᱥ ᱦᱚᱸ ᱱᱮᱜᱮᱴᱤᱵᱷ ᱫᱚ ᱵᱟᱢ ᱦᱩᱫᱤᱥᱟ ᱵᱚᱭᱦᱟ, ᱩᱱᱟᱹᱜ ᱥᱚᱠᱛᱤ ᱢᱮᱱᱟᱜᱼᱟ, ᱴᱷᱤᱠ ᱜᱮᱭᱟ ᱵᱚᱭᱦᱟ? ᱟᱨ ᱡᱟᱦᱟᱸᱭ ᱠᱚᱣᱟᱜ ᱵᱞᱟᱰ ᱯᱨᱮᱥᱟᱨ ᱢᱮᱱᱟᱜ ᱛᱟᱯᱮᱭᱟ, ᱩᱱᱠᱩ ᱠᱚᱫᱚ ᱫᱟᱭᱟ ᱠᱟᱛᱮ ᱟᱞᱚᱯᱮ ᱠᱟᱹᱢᱤ ᱛᱟᱵᱚᱱᱟ, ᱴᱷᱤᱠ ᱜᱮᱭᱟ? ᱟᱥᱚᱜ ᱟᱹᱧ ᱵᱚᱭᱦᱟ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚ ᱯᱮ ᱦᱤᱲᱤᱧᱟ, ᱴᱷᱤᱠ ᱜᱮᱭᱟ? ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾